ᱱᱩᱱᱟᱹᱜ ᱡᱟᱹᱥᱛᱤ ᱫᱟᱜ ᱠᱮᱜᱼᱟ ᱟᱨ ᱟᱞᱚᱯᱮ ᱞᱟᱹᱭᱟ, ᱟᱨ ᱪᱮᱫ ᱦᱚᱸ ᱟᱞᱚᱯᱮ ᱞᱟᱹᱭᱟ᱾ ᱛᱮᱦᱮᱧ ᱥᱮᱛᱟᱜ ᱠᱷᱚᱱ ᱜᱮ ᱱᱩᱱᱟᱹᱜ ᱡᱟᱹᱥᱛᱤ ᱫᱟᱜ ᱮᱫᱟ, ᱪᱮᱫ ᱯᱮ ᱞᱟᱹᱭᱟ? ᱟᱨ ᱱᱤᱛᱚᱜ ᱵᱷᱤᱰᱤᱭᱳ ᱟᱯᱞᱳᱰᱤᱝ ᱨᱮᱭᱟᱜ ᱥᱚᱢᱚᱭ ᱦᱩᱭᱩᱜ ᱠᱟᱱᱟ ᱚᱞᱢᱳᱥᱴ 8 ᱵᱟᱡᱮ, ᱯᱩᱨᱟᱹ ᱯᱩᱨᱤ 8 ᱜᱮ ᱵᱟᱡᱟᱣ ᱠᱟᱱᱟ, ᱞᱮᱠᱤᱱ ᱤᱧ ᱢᱚᱱᱮᱭᱟ ᱪᱤᱠᱟᱹᱛᱤᱧ ᱪᱟᱞᱟᱜᱼᱟ᱾ ᱤᱧ ᱦᱟᱢᱮᱥᱟ ᱜᱮ ᱧᱤᱫᱟᱹ ᱵᱷᱤᱰᱤᱭᱳ ᱠᱚᱧ ᱮᱰᱤᱴᱤᱝᱟ ᱟᱨ ᱥᱮᱛᱟᱜ ᱠᱷᱚᱱ ᱜᱮ ᱯᱩᱨᱟᱹ ᱱᱚᱝᱠᱟ ᱦᱟᱞᱚᱛ ᱢᱮᱱᱟᱜᱼᱟ᱾ ᱟᱨ ᱚᱱᱟᱜᱮ ᱪᱤᱠᱟᱹᱛᱮ ᱪᱟᱞᱟᱣ ᱠᱟᱛᱮ ᱵᱷᱤᱰᱤᱭᱳᱧ ᱟᱯᱞᱳᱰᱟ, ᱚᱱᱟᱜᱤᱧ ᱩᱭᱦᱟᱹᱨ ᱵᱟᱲᱟᱭᱮᱫᱟ᱾ ᱟᱨ ᱱᱚᱰᱮ ᱵᱷᱤᱰᱤᱭᱳ ᱟᱯᱞᱳᱰ ᱨᱤᱧ ᱞᱟᱜᱟᱣ ᱞᱮᱫ ᱛᱟᱦᱮᱱᱟ ᱡᱤᱭᱳ ᱛᱮ, ᱡᱚ ᱠᱤ ᱡᱤᱭᱳ ᱨᱮ ᱤᱱᱴᱟᱨᱱᱮᱴ ᱥᱯᱤᱰ ᱱᱩᱱᱟᱹᱜ ᱜᱮ ᱥᱞᱳ ᱟᱥᱮ, ᱠᱟᱹᱡ ᱦᱚᱸ ᱵᱟᱝ ᱟᱯᱞᱳᱰᱚᱜᱼᱟ᱾ 1% ᱟᱯᱞᱳᱰᱤᱝ ᱨᱮ ᱢᱚᱛᱞᱚᱵ 10-15 ᱢᱤᱱᱤᱴ ᱜᱟᱱ ᱞᱟᱜᱟᱜᱼᱟ, ᱯᱟᱞᱮ ᱚᱱᱟ ᱦᱚᱸ ᱵᱟᱝ ᱦᱩᱭᱩᱜᱼᱟ᱾ ᱱᱤᱛᱚᱜ ᱢᱟ ᱟᱨᱦᱚᱸ ᱡᱟᱹᱥᱛᱤ ᱫᱟᱜ ᱤᱫᱤᱭᱮᱫᱟᱭ᱾ ᱧᱮᱞ ᱞᱮᱜᱮ ᱯᱮ ᱪᱮᱫ ᱚᱵᱚᱥᱛᱟ ᱢᱮᱱᱟᱜᱼᱟ, ᱟᱹᱰᱤ ᱡᱟᱹᱥᱛᱤ ᱜᱮ ᱫᱟᱜ ᱮᱫᱟ, ᱯᱞᱟᱥ ᱦᱟᱞᱠᱟ ᱯᱷᱟᱞᱠᱟ ᱦᱩᱰᱩᱨ ᱮᱫᱟ, ᱟᱫᱚ ᱠᱤ ᱚᱲᱟᱜ ᱦᱚᱲ ᱤᱧ ᱵᱟᱠᱚ ᱪᱟᱞᱟᱣ ᱦᱚᱪᱚᱧᱟ ᱰᱟᱹᱦᱤ ᱥᱮᱱ᱾ ᱛᱚ ᱚᱱᱟ ᱠᱷᱟᱹᱛᱤᱨ ᱛᱮ ᱛᱮᱦᱮᱧᱟᱜ ᱵᱷᱤᱰᱤᱭᱳ ᱫᱚ ᱠᱟᱹᱡ ᱞᱮᱴᱚᱜᱼᱟ ᱦᱟᱸᱜ, ᱟᱨ ᱪᱮᱫ ᱯᱮ ᱞᱟᱹᱭᱟ᱾ ᱦᱤᱡᱩᱜᱼᱟ, ᱞᱮᱠᱤᱱ ᱦᱟᱞᱠᱟ ᱞᱮᱴᱚᱜᱼᱟ᱾ ᱤᱧ ᱡᱟᱦᱟᱸᱧ ᱣᱟᱫᱟ ᱟᱠᱟᱫᱼᱟ ᱥᱮ 50-60 ᱫᱤᱱ ᱵᱷᱤᱰᱤᱭᱳ ᱰᱟᱞᱟᱣ ᱨᱮᱭᱟᱜ, ᱩᱱᱤ ᱰᱟᱞᱟᱣᱟ᱾ ᱢᱮ ᱵᱤ ᱞᱮᱴᱚᱜᱼᱟ, ᱢᱚᱛᱞᱚᱵ ᱠᱤ ᱴᱟᱭᱤᱢ ᱨᱮ ᱵᱟᱭ ᱦᱮᱡ ᱫᱟᱲᱮᱭᱟᱜᱼᱟ ᱱᱚᱝᱠᱟ ᱠᱟᱨᱚᱱ ᱠᱚᱛᱮ᱾ ᱵᱟᱯ ᱨᱮ, ᱞᱚᱥᱚᱫ ᱪᱟᱵᱟᱭᱮᱱ ᱛᱟᱞᱮᱭᱟ᱾ ᱢᱟᱱᱟ, ᱪᱤᱠᱟᱹᱜ ᱠᱟᱱᱟᱢ? ᱪᱤᱠᱟᱹᱜ ᱠᱟᱱᱟᱢ? ᱛᱚ ᱢᱟ ᱟᱨᱦᱚᱸ ᱡᱟᱹᱥᱛᱤ ᱡᱳᱨ ᱛᱮ ᱫᱟᱜ ᱠᱮᱜᱼᱟ, ᱧᱮᱞ ᱯᱮ᱾ ᱟᱨᱮ, ᱪᱮᱫ ᱯᱮ ᱪᱤᱠᱟᱹ ᱫᱟᱲᱮᱭᱟᱜᱼᱟ? ᱵᱷᱤᱰᱤᱭᱳ ᱪᱤᱠᱟᱹᱧ ᱟᱯᱞᱳᱰᱟ, ᱚᱱᱟᱜᱤᱧ ᱪᱤᱱᱛᱟᱹᱭᱮᱫᱟ ᱛᱮᱦᱮᱧ ᱫᱚ᱾ ᱟᱨ ᱱᱚᱛᱮ ᱨᱮ ᱯᱟᱣᱨᱩᱴᱤ ᱵᱟᱞᱟ ᱦᱮᱡ ᱟᱠᱟᱱᱟ, ᱱᱩᱭ ᱦᱚᱸ ᱱᱚᱰᱮ ᱯᱷᱟᱸᱥᱟᱣ ᱟᱠᱟᱱᱟ᱾ ᱞᱟᱹᱭᱟ ᱠᱤ ᱯᱟᱣᱨᱩᱴᱤ ᱵᱟᱞᱟ ᱞᱟᱹᱭᱫᱟ ᱠᱤ ᱮᱴᱟᱜ ᱮᱨᱤᱭᱟ ᱨᱮᱫᱚ ᱱᱩᱱᱟᱹᱜ ᱡᱟᱹᱥᱛᱤ ᱡᱳᱨ ᱫᱚ ᱵᱟᱭ ᱫᱟᱜ ᱮᱫᱟ, ᱡᱟᱦᱟᱸ ᱛᱤᱱᱟᱹᱜ ᱱᱚᱣᱟ ᱥᱩᱨ ᱥᱩᱯᱩᱨ ᱨᱮ ᱫᱟᱜ ᱮᱫᱟᱭ᱾ ᱱᱤᱛᱚᱜ ᱱᱟᱭ ᱟᱹᱥᱩᱲ ᱟᱠᱟᱫ, ᱪᱟᱞᱟᱣ ᱦᱩᱭᱩᱜᱼᱟ ᱱᱤᱛᱚᱜ ᱫᱚ᱾ ᱱᱟ ᱵᱚᱛᱚᱞ ᱟᱨ ᱫᱟᱜ ᱯᱮᱨᱮᱡ ᱠᱟᱜ ᱢᱮᱥᱮ᱾ ᱪᱟᱱᱟᱪᱩᱨ ᱠᱷᱟᱹᱡᱟᱹᱲᱤ᱾ ᱱᱤᱛᱚᱜ ᱱᱟ ᱟᱹᱥᱩᱲ ᱟᱠᱟᱫ, ᱱᱤᱛᱚᱜ ᱱᱟ ᱱᱟᱥᱛᱟ ᱦᱩᱭᱩᱜ ᱠᱟᱱᱟ 9:45 ᱵᱟᱡᱮ᱾ ᱟᱨ ᱛᱮᱦᱮᱧᱟᱜ ᱯᱨᱳᱜᱨᱟᱢ ᱪᱮᱫ ᱤᱧ ᱪᱤᱠᱟᱹᱭᱟ ᱚᱱᱟᱜᱤᱧ ᱪᱤᱱᱛᱟᱹ ᱵᱟᱲᱟᱭᱮᱫᱟ᱾ ᱪᱟᱠᱩᱞᱤᱭᱟᱹ ᱥᱮᱱ ᱢᱚᱱᱮ ᱵᱟᱲᱟᱭᱮᱫᱟᱹᱧ, ᱪᱤᱠᱟᱹᱛᱮ ᱡᱟᱦᱟᱱᱟᱜ ᱜᱟᱹᱰᱤ ᱨᱮᱭᱟᱜ ᱠᱟᱹᱢᱤ ᱢᱮᱱᱟᱜᱼᱟ, ᱚᱱᱟ ᱦᱚᱞᱟ ᱠᱟᱹᱢᱤ ᱵᱟᱝ ᱜᱟᱱ ᱞᱮᱱᱟ, ᱛᱚ ᱩᱱᱤ ᱞᱟᱦᱟ ᱯᱷᱳᱱ ᱟᱭ ᱦᱩᱭᱩᱜᱼᱟ᱾ ᱡᱩᱫᱤ ᱢᱮᱱᱟᱭ ᱜᱮ ᱠᱷᱟᱱ ᱫᱚ ᱪᱟᱞᱟᱣ ᱦᱩᱭᱩᱜᱼᱟ, ᱵᱟᱠᱷᱟᱱ ᱫᱚ ᱵᱟᱭ ᱪᱟᱞᱟᱣ ᱦᱩᱭᱩᱜᱼᱟ᱾ ᱯᱷᱟᱭᱱᱟᱞᱤ ᱱᱤᱛᱚᱜ ᱯᱞᱮᱱᱤᱝ ᱦᱩᱭᱱᱟ ᱠᱤ ᱵᱟᱡᱟᱨ ᱥᱮᱱ ᱪᱟᱞᱟᱣ ᱦᱩᱭᱩᱜᱼᱟ, ᱪᱤᱠᱟᱹᱛᱮ ᱦᱚᱞᱟ ᱡᱟᱦᱟᱸ ᱟᱫᱷᱩᱨᱟ ᱠᱟᱹᱢᱤ ᱛᱟᱦᱮᱸ ᱠᱟᱱᱟ ᱚᱱᱟ ᱠᱚᱨᱟᱣ ᱛᱮᱜᱮ ᱦᱩᱭᱩᱜᱼᱟ᱾ ᱵᱟᱠᱷᱟᱱ ᱫᱚ ᱛᱮᱦᱮᱧ ᱥᱮ ᱪᱮᱫ ᱯᱮ ᱞᱟᱹᱭᱟ, ᱪᱮᱫ ᱦᱚᱸ ᱜᱮ ᱵᱟᱹᱧ ᱪᱤᱠᱟᱹᱭᱟ ᱚᱲᱟᱜ ᱨᱮ᱾ ᱟᱨ ᱪᱮᱫ ᱦᱚᱸ ᱵᱟᱹᱧ ᱪᱤᱠᱟᱹᱭᱟ ᱢᱟᱱᱮ ᱵᱷᱤᱰᱤᱭᱳ ᱵᱟᱝ ᱦᱤᱡᱩᱜᱼᱟ᱾ ᱟᱨ ᱵᱷᱤᱰᱤᱭᱳ ᱵᱟᱝ ᱦᱤᱡᱩᱜᱼᱟ ᱢᱟᱱᱮ ᱟᱯᱮ ᱠᱚᱯᱮ ᱟᱹᱲᱤᱥᱚᱜᱼᱟ ᱦᱟᱸᱜ, ᱟᱫᱚ ᱠᱤ ᱤᱧ ᱱᱤᱛᱚᱜ ᱵᱟᱝ ᱥᱟᱱᱟᱧ ᱠᱟᱱᱟ ᱟᱯᱮ ᱠᱚ ᱟᱹᱲᱤᱥ᱾ ᱴᱟᱨᱜᱮᱴ ᱠᱟᱱ ᱠᱤ 50-60 ᱫᱤᱱ, ᱢᱚᱛᱞᱚᱵ ᱠᱤ 2 ᱪᱟᱸᱫᱚ ᱜᱟᱱ ᱫᱚ ᱠᱚᱱᱴᱤᱱᱤᱭᱩ ᱵᱞᱚᱜ ᱤᱧ ᱵᱮᱱᱟᱣᱟ᱾ ᱛᱚ ᱚᱱᱟ ᱠᱷᱟᱹᱛᱤᱨ ᱛᱮ ᱡᱟᱦᱟᱱᱟᱜ ᱵᱟᱝ ᱡᱟᱦᱟᱱᱟᱜ ᱪᱤᱠᱟᱹ ᱦᱩᱭᱩᱜᱼᱟ᱾ ᱣᱮᱥᱮ ᱵᱷᱤ ᱜᱟᱹᱰᱤ ᱨᱮᱭᱟᱜ ᱠᱟᱹᱢᱤ ᱛᱟᱦᱮᱸ ᱠᱟᱱᱟ, ᱛᱚ ᱚᱱᱟ ᱦᱚᱸ ᱠᱚᱢᱯᱞᱤᱴ ᱠᱟᱜ ᱦᱩᱭᱩᱜᱼᱟ᱾ ᱡᱟᱢᱟ ᱯᱮ ᱧᱮᱞ ᱮᱫᱟ ᱥᱮ? ᱚᱱᱟ ᱫᱚ ᱛᱮᱦᱮᱧ ᱱᱟᱜᱤᱧ ᱦᱚᱨᱚᱜ ᱮᱫᱟ᱾ ᱡᱟᱦᱟᱸ ᱚᱱᱮ ᱯᱩᱱᱭᱟ ᱴᱤ ᱥᱟᱨᱴ ᱤᱧ ᱦᱟᱛᱟᱣ ᱞᱮᱜᱼᱟ, ᱚᱱᱟ ᱢᱚᱫᱽᱫᱷᱮ ᱨᱮᱭᱟᱜ ᱱᱚᱣᱟ ᱦᱚᱸ ᱢᱤᱫᱴᱟᱝ ᱠᱟᱱᱟ, ᱡᱚ ᱠᱤ ᱛᱮᱦᱮᱧ ᱯᱮᱦᱞᱤ ᱯᱷᱟᱨᱥᱴ ᱴᱟᱭᱤᱢ ᱤᱧ ᱦᱚᱨᱚᱜ ᱮᱫᱟ᱾ ᱵᱷᱟᱜᱮ ᱜᱮᱭᱟ, ᱱᱚᱣᱟ ᱨᱮ ᱯᱷᱤᱴᱤᱝ, ᱵᱷᱟᱜᱮ ᱯᱷᱤᱴᱤᱝ ᱦᱩᱭ ᱠᱟᱱᱟ ᱱᱚᱰᱮ ᱫᱚ᱾ ᱴᱷᱤᱠ ᱜᱮᱭᱟ, ᱛᱚ ᱯᱷᱤᱨ ᱪᱟᱞᱟᱣ ᱦᱩᱭ ᱞᱮᱱ ᱜᱮ, ᱦᱮᱸ, ᱵᱮᱥᱤ ᱵᱟᱝ ᱫᱮᱨᱤ ᱦᱩᱭᱩᱜᱼᱟ᱾ ᱪᱤᱠᱟᱹ ᱪᱟᱵᱟ ᱠᱮᱜᱼᱟ ᱯᱮᱭᱟ? ᱚᱠᱚᱭ ᱫᱚ ᱴᱮᱯᱮ ᱢᱟᱨᱟᱭᱟ? ᱟᱯᱮᱭᱟ, ᱟᱯᱮᱭᱟ, ᱟᱯᱮᱭᱟ᱾ ᱡᱟᱦᱟᱱᱟᱜ ᱟᱢ ᱩᱭᱦᱟᱹᱨ ᱛᱮ ᱱᱚᱣᱟ ᱜᱟᱹᱰᱤ ᱨᱮ ᱡᱟᱦᱟᱱᱟᱜ ᱠᱷᱟᱨᱟᱯ ᱠᱚ? ᱢᱟ ᱥᱟᱰᱮ ᱠᱟᱱ ᱜᱮᱭᱟ᱾ ᱦᱳᱭ, ᱱᱚᱣᱟ ᱟᱹᱰᱤ ᱡᱟᱹᱥᱛᱤ ᱥᱟᱰᱮ ᱠᱟᱱᱟ᱾ ᱟᱹᱰᱤ ᱢᱟᱱᱮ ᱟᱹᱰᱤ ᱡᱟᱹᱥᱛᱤ ᱥᱟᱰᱮ ᱠᱟᱱᱟ᱾ ᱱᱚᱣᱟ ᱯᱩᱨᱟᱹ ᱞᱟᱲᱟᱣ ᱩᱛᱟᱹᱨᱚᱜ ᱠᱟᱱᱟ᱾ ᱟᱨ ᱢᱩᱪᱟᱹᱫ ᱨᱮᱭᱟᱜ ᱱᱚᱣᱟᱴᱟᱜ ᱛᱚᱞ ᱟᱠᱟᱱᱟ ᱫᱮᱠᱷᱤ, ᱡᱩᱜᱟᱲ, ᱟᱵᱚ ᱥᱟᱱᱛᱟᱲ ᱡᱩᱜᱟᱲ ᱚᱱᱟ ᱫᱚ᱾ ᱛᱚ ᱵᱟᱡᱟᱨ ᱥᱮᱴᱮᱨ ᱦᱩᱭ ᱠᱟᱱᱟ ᱱᱚᱰᱮ ᱜᱟᱹᱰᱤ ᱥᱟᱨᱟᱣ ᱴᱷᱮᱱ, ᱪᱮᱫ ᱠᱚ ᱞᱟᱹᱭᱟ ᱚᱱᱟ ᱫᱚ, ᱢᱤᱥᱛᱨᱤ ᱴᱷᱮᱱ᱾ ᱥᱟᱨᱟᱣ ᱞᱤᱧ ᱠᱟᱱᱟ ᱞᱟᱹᱭ ᱢᱩᱥᱠᱤᱞ ᱜᱮᱭᱟ᱾ ᱜᱨᱤᱯ ᱜᱮ ᱪᱟᱵᱟ ᱟᱠᱟᱱᱟ ᱱᱚᱣᱟ ᱨᱮᱭᱟᱜ᱾ ᱱᱚᱣᱟ ᱠᱟᱹᱢᱤ ᱫᱚᱢ ᱫᱟᱲᱮᱭᱟᱜ ᱜᱮᱭᱟ, ᱱᱚᱣᱟ ᱨᱟᱲᱟ ᱜᱚᱫ ᱠᱟᱜ ᱛᱟᱞᱟᱝ ᱢᱮ᱾ ᱪᱤᱠᱟᱹᱛᱮ ᱣᱮᱞᱰᱤᱝ ᱦᱩᱭᱩᱜᱼᱟ ᱥᱮ? ᱟᱫᱚ ᱞᱟᱝ ᱫᱚᱦᱚ ᱱᱚᱰᱮ ᱜᱮ᱾ ᱱᱚᱣᱟ ᱫᱷᱟᱨᱮ ᱫᱚ ᱵᱟᱨ ᱫᱷᱟᱣ ᱞᱮᱠᱟ ᱨᱟᱹᱯᱩᱫ ᱮᱱᱟ᱾ ᱱᱚᱣᱟ ᱠᱟᱱᱟ ᱟᱞᱮ ᱱᱚᱛᱮᱱᱟᱜ ᱦᱚᱨ ᱥᱮ ᱫᱚᱢᱮ ᱜᱮ ᱠᱷᱟᱨᱟᱯᱟ, ᱟᱹᱰᱤ ᱡᱟᱹᱥᱛᱤ᱾ ᱛᱚ ᱚᱱᱟ ᱠᱷᱟᱹᱛᱤᱨ ᱛᱮ ᱥᱮ ᱥᱠᱩᱴᱤ ᱠᱚᱫᱚ ᱵᱟᱭ ᱴᱷᱤᱠᱟ, ᱵᱟᱭᱤᱠ ᱫᱚᱨᱠᱟᱨᱚᱜ ᱠᱟᱱᱟ᱾ ᱱᱚᱜᱼᱚᱭ ᱧᱮᱞ ᱯᱮ ᱦᱟᱞᱚᱛ ᱪᱮᱫ ᱞᱮᱠᱟ ᱦᱩᱭ ᱠᱟᱱᱟ᱾ ᱡᱩᱫᱤ ᱵᱟᱭ ᱛᱚᱞ ᱠᱚᱜᱼᱟ ᱥᱮ ᱱᱟᱝ, ᱥᱟᱨᱟ ᱜᱷᱟᱹᱲᱤᱡ ᱱᱤᱝᱠᱟᱹ ᱥᱟᱰᱮ ᱠᱚᱜᱼᱟ, ᱥᱟᱨᱟ ᱜᱷᱟᱹᱲᱤᱡ᱾ ᱟᱨ ᱚᱱᱟ ᱪᱚᱠᱠᱚᱨ ᱨᱮ ᱱᱚᱣᱟᱴᱟᱜ ᱦᱚᱸ ᱨᱟᱹᱯᱩᱫ ᱫᱟᱲᱮᱭᱟᱜ ᱠᱮᱭᱟ ᱱᱟᱝ᱾ ᱞᱟᱲᱟᱢ, ᱞᱟᱲᱟᱢ ᱢᱮ, ᱱᱚᱣᱟ ᱞᱟᱦᱟ ᱨᱮᱭᱟᱜ ᱧᱮᱞ ᱯᱮ, ᱜᱟᱹᱰᱤ ᱨᱮ ᱯᱩᱨᱟᱹ ᱦᱟᱞᱚᱛ ᱠᱷᱟᱨᱟᱯ ᱪᱟᱵᱟ ᱟᱠᱟᱱᱟ᱾ ᱡᱚᱛᱚ ᱴᱷᱤᱠ ᱜᱮᱭᱟ? ᱜᱟᱹᱰᱤ ᱞᱟᱜᱟᱣ ᱠᱟᱜ, ᱵᱚᱦᱚᱜ ᱨᱮ ᱞᱟᱜᱟᱣ ᱠᱟᱜ ᱢᱮ᱾ ᱞᱟᱜᱟᱣ ᱠᱟᱜ ᱢᱮ ᱠᱚᱲᱟᱢ ᱨᱮ, ᱵᱟᱢ ᱵᱟᱡᱟᱜᱼᱟ᱾ ᱠᱚᱲᱟᱢ ᱨᱮ ᱞᱟᱜᱟᱣ ᱠᱟᱜ ᱢᱮ, ᱢᱚᱡᱽ ᱛᱮ᱾ ᱩᱱᱠᱩ ᱢᱮᱱᱟᱜ ᱠᱚᱣᱟ ᱥᱮ ᱱᱚᱰᱮ? ᱛᱮᱞᱟᱝ ᱯᱟᱨᱪᱷᱟᱭᱟ᱾ ᱟᱹᱰᱤ ᱡᱟᱹᱥᱛᱤ ᱜᱮ ᱚᱸᱡᱽᱨᱟ ᱢᱮᱱᱟᱜ ᱠᱟᱱᱟ ᱱᱚᱛᱮ ᱨᱮ᱾ ᱟᱨ ᱧᱮᱞ ᱯᱮ ᱫᱟᱜ, ᱥᱮᱛᱟᱜ ᱠᱷᱚᱱᱮ ᱫᱟᱜ ᱮᱫᱟ, ᱮᱱᱛᱮ ᱨᱮ ᱵᱟᱭ ᱪᱟᱵᱟᱜ ᱠᱟᱱᱟ᱾ ᱥᱮᱨᱢᱟ ᱨᱮ ᱛᱤᱱᱟᱹᱜ ᱫᱟᱜ ᱢᱮᱱᱟᱜᱼᱟ? ᱵᱟᱹᱧ ᱞᱮᱠᱷᱟ ᱟᱠᱟᱫᱟ᱾ ᱦᱮᱸ? ᱵᱟᱹᱧ ᱞᱮᱠᱷᱟ ᱟᱠᱟᱫᱟ᱾ ᱥᱟᱨᱟ ᱜᱷᱟᱹᱲᱤᱡ ᱜᱮ ᱡᱚᱨᱚᱜ ᱠᱟᱱᱟ᱾ ᱢᱟᱱᱮ ᱦᱤᱡᱩᱜᱼᱟ ᱦᱟᱸᱜ ᱛᱤᱨᱮ ᱪᱚ ᱦᱟᱸᱜ᱾ ᱡᱚᱛᱚ ᱜᱟᱹᱰᱤ ᱜᱮ ᱨᱟᱹᱯᱩᱫ ᱪᱟᱵᱟ ᱟᱠᱟᱱᱟ, ᱡᱚᱛᱚ ᱴᱷᱤᱠ ᱦᱩᱭᱩᱜ ᱠᱟᱱᱟ᱾ ᱭᱟ, ᱞᱚᱦᱚᱫ ᱪᱟᱵᱟᱭᱮᱱ ᱫᱚᱭᱟ᱾ ᱞᱚᱦᱚᱫ ᱪᱟᱵᱟᱭᱮᱱ ᱦᱟᱸᱜ ᱯᱮᱱᱴ ᱠᱚ ᱛᱤᱧ᱾ ᱪᱟᱠᱩᱞᱤᱭᱟ ᱡᱚᱛᱚ ᱠᱷᱚᱱ ᱡᱷᱟᱢᱮᱞᱟ ᱠᱟᱱᱟ ᱱᱚᱣᱟ ᱯᱷᱟᱴᱟᱠ᱾ ᱠᱤ ᱟᱹᱰᱤ ᱜᱷᱟᱹᱲᱤᱡ ᱵᱚᱱᱫᱚ ᱛᱟᱦᱮᱱᱟ, ᱱᱤᱱᱟᱹ ᱛᱮ ᱥᱮ ᱟᱹᱰᱤ ᱜᱟᱱ ᱜᱟᱹᱰᱤ ᱛᱤᱸᱜᱩ ᱛᱟᱦᱮᱱᱟ, ᱧᱮᱞ ᱯᱮ᱾ ᱯᱩᱨᱟᱹ ᱧᱮᱞᱮᱫ ᱯᱮ, ᱯᱩᱨᱟᱹ ᱦᱟᱱᱟ ᱫᱷᱟᱨᱮ ᱠᱷᱚᱱ ᱱᱚᱣᱟ ᱫᱷᱟᱨᱮ ᱫᱷᱟᱹᱨᱤᱡ᱾ ᱟᱨ ᱦᱟᱱᱟ ᱫᱷᱟᱨᱮ ᱦᱚᱸ ᱛᱤᱱᱟᱹᱜ ᱰᱷᱮᱨ ᱛᱤᱸᱜᱩ ᱠᱟᱱᱟ, ᱚᱱᱟ ᱦᱚᱸ ᱞᱟᱹᱭ ᱢᱩᱥᱠᱤᱞ ᱜᱮᱭᱟ᱾ ᱱᱤᱛᱚᱜ ᱫᱚ ᱜᱟᱹᱰᱤ ᱯᱷᱤᱴᱤᱝ ᱮᱱᱟ, ᱱᱚᱰᱮ ᱦᱚᱸ ᱴᱟᱭᱤᱴ ᱮᱱᱟ, ᱱᱚᱰᱮ ᱦᱚᱸ ᱴᱟᱭᱤᱴ ᱮᱱᱟ, ᱟᱨ ᱱᱚᱛᱮ ᱨᱮᱦᱚᱸ ᱯᱩᱨᱟᱹ ᱴᱟᱭᱤᱴ ᱮᱱᱟ᱾ ᱢᱟᱱᱮ ᱜᱟᱹᱰᱤ ᱵᱮᱥ ᱪᱮᱦᱨᱟ ᱠᱚᱢᱯᱞᱤᱴᱞᱤ ᱨᱮᱰᱤ ᱮᱱᱟ᱾ ᱟᱨ ᱱᱚᱣᱟ ᱦᱚᱸᱞᱤᱧ ᱴᱟᱭᱤᱴ ᱠᱮᱜᱼᱟ᱾ ᱟᱨᱮ ᱵᱟᱯ ᱨᱮ! ᱵᱟᱝ ᱵᱟᱝ ᱛᱮ ᱟᱹᱰᱤ ᱡᱳᱨ ᱜᱮ ᱫᱟᱜ ᱠᱮᱜᱼᱟ ᱱᱚᱛᱮ ᱦᱚᱸ᱾ ᱟᱨᱮ ᱫᱟᱜ ᱟᱨ ᱫᱟᱜ᱾ ᱱᱩᱱᱟᱹᱜ ᱡᱟᱹᱥᱛᱤ ᱫᱟᱜ ᱠᱮᱜᱼᱟ ᱟᱨ ᱟᱞᱚᱯᱮ ᱞᱟᱹᱭᱟ᱾ কত রে ঝিঙ্গা, কত রে? ঝিঙ্গা 20 টাকা। 1 কিলো দাদা। আর লৌকি? লৌকি 20 টাকা। ᱯᱩᱨᱟᱹ ᱯᱷᱮᱱᱥᱤ ᱟᱪᱷᱮ, ᱛᱟᱡᱟ ᱢᱟᱞ᱾ ᱛᱟᱭᱚᱢ ᱤᱫᱤᱭᱮᱫ ᱛᱟᱢᱟᱞᱤᱧ ᱱᱚᱣᱟ᱾ ᱦᱮᱸ, ᱤᱫᱤ ᱢᱮ᱾ ᱱᱚᱣᱟ ᱦᱟᱴ ᱨᱮᱦᱚᱸ ᱟᱨᱦᱚᱸ ᱫᱟᱜ ᱧᱟᱢ ᱠᱮᱫ ᱞᱤᱧᱟ᱾ ᱦᱮᱸ, ᱫᱟᱜ ᱟᱨ ᱫᱟᱜ᱾ ᱥᱟᱨᱟ ᱜᱷᱟᱹᱲᱤᱡ ᱮ ᱫᱟᱜ ᱮᱫᱟ᱾ ᱫᱟᱹᱲ ᱢᱮ, ᱫᱟᱹᱲ ᱢᱮ, ᱫᱟᱹᱲ ᱢᱮ᱾ ᱦᱮᱸ, ᱦᱟᱸᱰᱮ ᱱᱚᱰᱮ ᱯᱷᱩᱪᱠᱟᱹ ᱞᱟᱝ ᱡᱚᱢᱟ ᱞᱟᱝ᱾ ᱱᱚᱰᱮ, ᱱᱚᱰᱮ, ᱱᱚᱰᱮ᱾ ᱪᱮᱫ? ᱫᱮ, 200 ᱴᱟᱠᱟ ᱫᱮ, 200 ᱴᱟᱠᱟ ᱨᱮᱧ ᱥᱚᱭᱫᱟ ᱟᱠᱟᱫᱼᱟ᱾ ᱵᱟᱡᱟᱨ ᱠᱷᱚᱱ ᱨᱩᱣᱟᱹᱲ ᱚᱠᱛᱚ ᱟᱹᱞᱤᱧ ᱞᱟᱫᱷᱱᱟᱥᱳᱞ ᱦᱟᱴ ᱞᱤᱧ ᱪᱟᱞᱟᱣ ᱞᱮᱱ ᱛᱟᱦᱮᱱᱟ, ᱢᱚᱛᱞᱚᱵ ᱠᱤ ᱚᱱᱟ ᱨᱩᱴ ᱛᱮᱜᱮ ᱟᱞᱮ ᱞᱮ ᱦᱤᱡᱩᱜᱼᱟ, ᱛᱚ ᱦᱚᱨ ᱫᱷᱟᱨᱮ ᱨᱮᱜᱮ ᱦᱟᱴ ᱦᱩᱭᱩᱜᱼᱟ᱾ ᱱᱚᱸᱰᱮ ᱠᱤᱪᱷᱩ ᱜᱟᱱ ᱥᱚᱵᱽᱡᱤ ᱠᱚ ᱦᱟᱛᱟᱣ ᱦᱩᱭᱱᱟ, ᱡᱚ ᱠᱤ ᱟᱞᱮ ᱢᱚᱝᱜᱚᱞᱵᱟᱨ ᱦᱤᱞᱳᱜ ᱵᱮᱥᱤ ᱵᱟᱞᱮ ᱦᱟᱛᱟᱣ ᱞᱮᱫ ᱛᱟᱦᱮᱱᱟ᱾ ᱪᱮᱫ ᱯᱮ ᱞᱟᱹᱭᱟ, ᱱᱤᱛᱚᱜ ᱫᱷᱟᱹᱨᱤᱡ ᱦᱚᱸ ᱫᱟᱜᱮᱫ ᱜᱮᱭᱟ, ᱱᱤᱛᱚᱜ ᱦᱚᱸ ᱡᱚᱨᱚᱭᱮᱫ ᱜᱮᱭᱟ ᱥᱮᱛᱟᱜ ᱠᱷᱚᱱ᱾ ᱛᱮᱦᱮᱧ ᱥᱮᱛᱟᱜ ᱠᱷᱚᱱ ᱱᱚᱝᱠᱟ ᱵᱟᱝ ᱴᱷᱤᱠ ᱮ ᱫᱟᱜ ᱮᱫᱟ ᱥᱮ, ᱢᱟᱱᱮ ᱚᱠᱟ ᱥᱮᱱ ᱪᱟᱞᱟᱣ ᱦᱚᱸ ᱵᱟᱝ ᱵᱷᱚᱨᱥᱟᱭᱟ᱾ ᱛᱚ ᱜᱟᱯᱟ ᱵᱮᱥᱤᱧ ᱢᱚᱱᱮᱭᱮᱫ ᱛᱟᱦᱮᱱᱟ ᱜᱷᱟᱴᱥᱤᱞᱟᱹ ᱪᱟᱞᱟᱜ, ᱞᱮᱠᱤᱱ ᱧᱮᱞ ᱜᱮ ᱪᱮᱫ ᱪᱤᱠᱟᱹᱜ ᱠᱟᱱᱟ᱾ ᱪᱤᱠᱟᱹᱛᱮ ᱤᱧᱟᱹᱜ CPU ᱠᱷᱟᱨᱟᱯ ᱟᱠᱟᱱ ᱛᱤᱧᱟᱹ, ᱟᱨ ᱠᱚᱢᱮᱱᱴ ᱠᱟᱛᱮ ᱞᱟᱹᱭ ᱛᱟᱵᱚᱱ ᱯᱮ ᱠᱤ ᱜᱷᱟᱴᱥᱤᱞᱟᱹ ᱨᱮ ᱡᱚᱛᱚ ᱠᱷᱚᱱ ᱵᱷᱟᱹᱜᱤ CPU ᱚᱠᱟ ᱨᱮᱠᱚ ᱥᱟᱨᱟᱣᱟ ᱢᱮᱱᱛᱮ᱾ ᱡᱩᱫᱤ ᱡᱟᱦᱟᱸᱭ ᱠᱚᱯᱮ ᱵᱟᱲᱟᱭ ᱠᱷᱟᱱ ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱮ ᱵᱤ ᱪᱟᱞᱟᱣ ᱦᱚᱸᱧ ᱫᱟᱲᱮᱭᱟᱜᱼᱟ, ᱵᱟᱝ ᱦᱚᱸᱧ ᱫᱟᱲᱮᱭᱟᱜᱼᱟ, ᱞᱮᱠᱤᱱ ᱱᱚᱝᱠᱟ ᱫᱟᱜ ᱠᱷᱟᱱ ᱫᱚ ᱯᱷᱤᱨ ᱵᱟᱹᱧ ᱪᱟᱞᱟᱜᱼᱟ ᱦᱟᱸᱜ᱾ ᱡᱩᱫᱤ ᱦᱟᱸᱜ ᱢᱳᱥᱚᱢ ᱠᱚ ᱵᱷᱟᱹᱜᱤ ᱜᱮ ᱛᱟᱦᱮᱱᱟ ᱛᱚᱧ ᱪᱟᱞᱟᱜᱼᱟ ᱦᱟᱸᱜ᱾ ᱛᱚ ᱛᱮᱦᱮᱧᱟᱜ ᱫᱤᱱ ᱥᱮ ᱠᱷᱟᱹᱞᱤ ᱫᱟᱜ ᱛᱮᱜᱮ ᱞᱚᱦᱚᱫ ᱞᱚᱦᱚᱫ ᱛᱮᱜᱮ ᱞᱤᱧ ᱵᱤᱛᱟᱹᱣ ᱠᱟᱜᱼᱟ᱾ ᱱᱤᱛᱚᱜ ᱞᱚᱦᱚᱫ ᱞᱚᱦᱚᱫ ᱛᱮᱜᱮ ᱦᱮᱡ ᱦᱩᱭ ᱠᱟᱱᱟ᱾ ᱦᱮᱡ ᱠᱟᱛᱮ ᱡᱟᱢᱟ ᱠᱚᱧ ᱵᱚᱫᱚᱞ ᱠᱮᱜᱼᱟ, ᱮᱠᱫᱚᱢ ᱩᱵ ᱠᱚᱦᱚᱸ ᱞᱚᱦᱚᱫ ᱪᱟᱵᱟ ᱟᱠᱟᱱᱟ᱾ ᱴᱳᱯᱤ ᱫᱚ ᱠᱷᱟᱹᱞᱤ ᱵᱷᱤᱰᱤᱭᱳ ᱵᱮᱱᱟᱣ ᱠᱷᱟᱹᱛᱤᱨ ᱤᱧ ᱦᱚᱨᱚᱜ ᱟᱠᱟᱫᱼᱟ, ᱪᱤᱠᱟᱹᱛᱮ ᱩᱵ ᱠᱷᱟᱨᱵᱟᱣ ᱟᱠᱟᱱ ᱛᱤᱧᱟᱹ᱾ ᱞᱟᱦᱟ ᱨᱤᱧ ᱞᱟᱹᱭ ᱞᱮᱫ ᱛᱟᱦᱮᱱᱟ ᱠᱤ ᱩᱵ ᱡᱩᱫᱤ ᱠᱷᱟᱨᱵᱟᱜᱼᱟ, ᱱᱚᱣᱟ ᱴᱳᱯᱤᱧ ᱦᱚᱨᱚᱜᱟ᱾ ᱵᱟᱫ ᱵᱟᱹᱠᱤ ᱫᱚ ᱡᱚᱛᱚ ᱱᱟᱯᱟᱭ ᱜᱮᱭᱟ᱾ ᱡᱩᱫᱤ ᱵᱷᱤᱰᱤᱭᱳ ᱯᱮ ᱠᱩᱥᱤᱭᱟᱜ ᱠᱟᱱᱟ ᱛᱚ ᱯᱷᱤᱨ ᱞᱟᱭᱤᱠ ᱛᱟᱵᱚᱱ ᱯᱮ, ᱡᱩᱫᱤ ᱵᱟᱯᱮ ᱠᱩᱥᱤᱭᱟᱜ ᱠᱟᱱᱟ ᱛᱚᱵᱮ ᱰᱤᱥᱞᱟᱭᱤᱠ ᱛᱟᱵᱚᱱ ᱯᱮ᱾ ᱟᱨ ᱵᱟᱫ ᱵᱟᱹᱠᱤ ᱡᱚᱛᱚ ᱱᱟᱯᱟᱭ ᱜᱮᱭᱟ, ᱟᱯᱮ ᱦᱚᱸ ᱵᱮᱥ ᱛᱟᱦᱮᱱ ᱯᱮ, ᱤᱧ ᱦᱚᱸ ᱵᱮᱥ ᱜᱮ ᱢᱤᱱᱟᱹᱧᱟ, ᱟᱞᱮ ᱚᱲᱟᱜ ᱦᱚᱲ ᱦᱚᱸ ᱵᱮᱥ ᱜᱮ ᱢᱮᱱᱟᱜ ᱞᱮᱭᱟ᱾ ᱵᱟᱭ ᱵᱟᱭ᱾ ᱢᱤᱫᱴᱟᱝ ᱛᱤᱨᱮ ᱞᱟᱭᱤᱴ ᱢᱮᱱᱟᱜᱼᱟ ᱥᱮ? ᱴᱷᱤᱠ ᱜᱮᱭᱟ ᱛᱚᱵᱮ, ᱵᱟᱭ ᱵᱟᱭ᱾